ᱜᱚ, ᱚᱠᱟᱭᱮᱱᱟᱢ? ᱫᱮᱞᱟ, ᱫᱮᱞᱟ, ᱞᱚᱜᱚᱱ ᱦᱤᱡᱩᱜ ᱢᱮ ᱱᱟᱦᱟᱜ, ᱪᱮᱫ ᱠᱚᱧ ᱟᱹᱜᱩ ᱠᱟᱜᱼᱟ ᱦᱟᱴ ᱠᱷᱚᱱ, ᱧᱮᱞ ᱢᱮ ᱞᱚᱜᱚᱱ ᱧᱚᱜ᱾ ᱟᱨᱦᱚᱸᱢ ᱠᱩᱥᱤᱭᱟᱜᱼᱟ ᱥᱮ ᱦᱟᱸᱜ ᱵᱟᱝᱟ? ᱮ ᱜᱚ, ᱫᱮᱞᱟ ᱥᱮ, ᱛᱟᱭᱚᱢ ᱛᱮ ᱚᱱᱟ ᱠᱚᱫᱚᱢ ᱡᱚᱜᱟ᱾ ᱟᱨ ᱪᱮᱫ ᱠᱚᱧ ᱟᱹᱜᱩ ᱠᱟᱜᱼᱟ, ᱱᱚᱣᱟ ᱠᱚ ᱠᱟᱹᱴᱤᱡ ᱧᱮᱞ ᱢᱮᱢ, ᱠᱩᱥᱤᱭᱟᱜ ᱠᱟᱱᱟ ᱥᱮ ᱵᱟᱝᱟ? ᱤᱱᱟᱹ ᱛᱟᱭᱚᱢ ᱟᱨᱦᱚᱸ ᱮᱴᱟᱜ ᱠᱟᱹᱢᱤ ᱠᱚ ᱢᱮᱱᱟᱜᱼᱟ᱾ ᱪᱮᱫ ᱮᱢ ᱠᱟᱞᱠᱟᱞᱟᱜ ᱠᱟᱱᱟ? ᱦᱮᱡ ᱮᱱᱟᱢ? ᱦᱳᱭ, ᱦᱮᱡ ᱮᱱᱟᱹᱧ᱾ ᱚᱱᱮ ᱡᱮ ᱵᱟᱢ ᱵᱷᱮᱡᱟ ᱞᱤᱫᱤᱧᱟ᱾ ᱦᱳᱭ, ᱦᱟᱴ᱾ ᱫᱷᱩᱞᱟᱹᱴ, ᱫᱷᱩᱞᱟᱹᱴ, ᱫᱷᱩᱞᱟᱹᱴ ᱧᱮᱞ᱾ ᱫᱷᱩᱞᱟᱹᱴ ᱮᱢ ᱪᱟᱞᱟᱣ ᱞᱮᱱᱟ? ᱤᱧ ᱢᱟ ᱦᱟᱴᱤᱧ ᱵᱷᱮᱡᱟ ᱞᱮᱫ ᱢᱮᱭᱟ᱾ ᱚᱸᱰᱮ ᱜᱮ ᱦᱟᱴ ᱦᱩᱭᱩᱜ ᱠᱟᱱ ᱫᱚ᱾ ᱟᱫᱚ ᱦᱟᱴ ᱠᱤᱨᱤᱧ ᱛᱩᱞᱩᱡ ᱟᱫᱚ ᱵᱚᱞ ᱠᱷᱮᱞ ᱫᱚ ᱵᱟᱹᱧ ᱩᱭᱩᱝ ᱧᱚᱜᱟ᱾ ᱩᱭᱩᱝ ᱛᱚᱨᱟ ᱠᱮᱜᱼᱟ, ᱚᱱᱟ ᱫᱷᱩᱞᱟᱹᱴ ᱴᱷᱮᱡ ᱜᱮ ᱦᱟᱴ ᱦᱩᱭᱩᱜ ᱠᱟᱱᱟ᱾ ᱵᱩᱡᱷᱟᱹᱣ? ᱟᱪᱪᱷᱟ, ᱢᱟᱥᱮ ᱪᱮᱫ ᱠᱚᱢ ᱟᱹᱜᱩ ᱠᱟᱜᱼᱟ? ᱡᱤᱱᱤᱥ ᱟᱹᱰᱤ ᱵᱮᱥ ᱵᱮᱥ ᱵᱷᱩᱸᱰᱤᱧ ᱟᱹᱜᱩ ᱠᱟᱜᱼᱟ, ᱵᱩᱡᱷᱟᱹᱣ? ᱵᱮᱸᱜᱟᱲᱤᱧ ᱟᱹᱜᱩ ᱠᱟᱜᱼᱟ᱾ ᱟᱨ ᱠᱩᱸᱫᱽᱨᱤ, ᱠᱩᱸᱫᱽᱨᱤ, ᱵᱩᱡᱷᱟᱹᱣ? ᱠᱩᱸᱫᱽᱨᱤ ᱫᱚ ᱦᱟᱸᱜ ᱵᱷᱟᱡᱟᱭ ᱛᱟᱞᱟᱝ ᱢᱮ᱾ ᱵᱮᱸᱜᱟᱲ ᱫᱚ ᱦᱟᱸᱜ, ᱟᱹᱲᱩ ᱢᱟ ᱛᱟᱦᱮᱸ ᱠᱟᱱᱟ, ᱟᱹᱲᱩ ᱥᱟᱞᱟᱜ ᱨᱟᱥᱮ ᱢᱮ᱾ ᱟᱨ ᱵᱷᱩᱸᱰᱤ ᱫᱚ, ᱵᱷᱩᱸᱰᱤ ᱦᱚᱸ ᱵᱷᱟᱡᱟᱭ ᱢᱮ᱾ ᱴᱷᱤᱠ ᱜᱮᱭᱟ᱾ ᱦᱩᱭᱱᱟ? ᱧᱮᱞ ᱢᱮᱢ ᱠᱩᱥᱤᱭᱟᱜ ᱠᱟᱱᱟ ᱥᱮ ᱵᱟᱝᱟ᱾ ᱟᱨ ᱚᱠᱟ ᱞᱮᱠᱟ ᱟᱢᱮᱢ ᱮᱸᱰᱮᱱᱟᱢ ᱴᱷᱤᱠᱟᱹᱭᱟ ᱤᱧ ᱛᱤᱱᱟᱹᱜ ᱵᱩᱫᱽᱫᱷᱤᱢᱟᱱ ᱠᱚᱲᱟ ᱠᱟᱹᱱᱟᱹᱧ᱾ ᱟᱢᱮᱢ ᱫᱤᱱ ᱜᱮᱢ ᱞᱟᱹᱭᱮᱜᱼᱟ ᱵᱟᱹᱧ ᱦᱟᱴ ᱫᱟᱲᱮᱭᱟᱜᱼᱟ᱾ ᱮᱱᱟ, ᱮᱱᱟ᱾ ᱦᱮᱸ? ᱵᱩᱫᱽᱫᱷᱤᱢᱟᱱᱮᱢ ᱫᱮᱠᱷᱟᱜ ᱠᱟᱱᱟ᱾ ᱦᱮᱸ᱾ ᱚᱱᱟ ᱵᱤᱞᱤ ᱠᱩᱸᱫᱽᱨᱤ᱾ ᱵᱤᱞᱤ ᱠᱩᱸᱫᱽᱨᱤ? ᱟᱫᱚ? ᱵᱤᱞᱤ ᱠᱩᱸᱫᱽᱨᱤ? ᱟᱫᱚ? ᱚᱱᱟ ᱵᱷᱩᱸᱰᱤ ᱦᱚᱸ ᱦᱟᱲᱟᱢ ᱟᱠᱟᱱᱟ᱾ ᱟᱸᱡᱚᱢ ᱢᱮ, ᱟᱨ ᱪᱮᱫ? ᱛᱤᱡᱩ ᱵᱮᱸᱜᱟᱲ᱾ ᱵᱟᱢ ᱧᱮᱞ ᱧᱟᱢᱮᱜᱼᱟ? ᱢᱟᱱᱮ ᱵᱤᱞᱤ ᱠᱩᱸᱫᱽᱨᱤ, ᱵᱷᱩᱸᱰᱤ ᱦᱚᱸ ᱦᱟᱲᱟᱢ ᱟᱠᱟᱱᱟ᱾ ᱠᱩᱸᱫᱽᱨᱤ ᱦᱚᱸ ᱵᱤᱞᱤ ᱠᱟᱱᱟ᱾ ᱦᱳᱭ, ᱠᱩᱸᱫᱽᱨᱤ ᱢᱟ ᱵᱤᱞᱤ ᱟᱠᱟᱱᱟ, ᱟᱨ ᱵᱮᱸᱜᱟᱲ ᱦᱚᱸ ᱛᱤᱡᱩ ᱟᱠᱟᱱᱟ᱾ ᱦᱳᱭ᱾ ᱢᱟᱱᱮ ᱟᱢᱮᱢ ᱞᱟᱹᱭᱮᱜᱼᱟ ᱵᱷᱩᱞ ᱛᱤᱧ ᱟᱹᱜᱩ ᱠᱮᱜᱼᱟ᱾ ᱵᱷᱩᱞ ᱛᱮ, ᱯᱩᱨᱟᱹ ᱵᱷᱩᱞ ᱛᱮ᱾ ᱟᱢᱮᱢ ᱞᱟᱹᱭᱮᱜᱼᱟ ᱜᱮᱸᱰᱟᱣ ᱠᱤᱫᱤᱧᱟ ᱠᱚ? ᱜᱮᱸᱰᱟᱣ ᱠᱟᱜ ᱢᱮ ᱠᱚᱲᱟ᱾ ᱟᱠᱚᱧ ᱜᱮᱸᱰᱟᱣ ᱠᱮᱫ ᱠᱚᱣᱟ᱾ ᱟᱠᱚᱧ ᱜᱮᱸᱰᱟᱣ ᱠᱮᱫ ᱠᱚᱣᱟ, ᱦᱳᱭ᱾ ᱪᱤᱠᱟᱹᱛᱮ? ᱪᱤᱠᱟᱹᱛᱮ? ᱧᱮᱞ ᱢᱮ, ᱵᱷᱩᱸᱰᱤ ᱦᱟᱲᱟᱢ ᱟᱠᱟᱱᱟ᱾ ᱦᱳᱭ᱾ ᱦᱚᱲ ᱡᱷᱚᱛᱚ ᱠᱩᱪᱤ ᱠᱩᱪᱤ ᱵᱷᱩᱸᱰᱤ ᱠᱚ ᱤᱫᱤᱭᱟ᱾ ᱦᱳᱭ, ᱟᱢ ᱫᱚ ᱜᱤᱫᱽᱨᱟᱹ ᱜᱤᱫᱽᱨᱟᱹ ᱵᱷᱩᱸᱰᱤ᱾ ᱦᱮᱸ? ᱚᱠᱚᱭ ᱞᱟᱹᱭᱟᱫ ᱢᱮ ᱱᱚᱣᱟ ᱦᱟᱲᱟᱢ ᱵᱷᱩᱸᱰᱤ ᱦᱟᱲᱟᱢ ᱵᱷᱩᱸᱰᱤ ᱟᱹᱜᱩ ᱨᱮᱱᱟᱜ ᱠᱟᱨᱚᱱᱤᱧ ᱞᱟᱹᱭᱟᱢ ᱠᱟᱱᱟ᱾ ᱧᱮᱞ ᱢᱮ, ᱟᱵᱚ ᱚᱲᱟᱜ ᱨᱮ ᱡᱚᱠᱷᱚᱱ ᱟᱵᱚᱨᱮᱱ ᱦᱟᱲᱟᱢ ᱵᱟᱵᱟ ᱛᱟᱠᱚ ᱠᱚ ᱦᱟᱲᱟᱢᱚᱜ ᱠᱟᱱᱟ, ᱦᱮᱸ, ᱤᱱᱟᱹ ᱚᱠᱛᱚ ᱨᱮ ᱟᱵᱚ ᱫᱚ ᱩᱱᱠᱩ ᱫᱚ ᱚᱲᱟᱜ ᱨᱮᱜᱮ ᱵᱚᱱ ᱫᱚᱦᱚ ᱠᱚᱣᱟ ᱥᱮ ᱦᱟᱱᱛᱮ ᱥᱚᱲᱚᱠ ᱫᱷᱟᱨᱮ ᱥᱮᱫ ᱵᱚᱱ ᱴᱷᱮᱞᱟᱣ ᱜᱤᱰᱤ ᱠᱚᱣᱟ? ᱤᱱᱟᱹ ᱛᱮ ᱞᱟᱹᱭ ᱢᱮ᱾ ᱚᱲᱟᱜ ᱨᱮᱵᱚ ᱫᱚᱦᱚ ᱠᱚᱣᱟ᱾ ᱚᱲᱟᱜ ᱨᱮᱵᱚᱱ ᱫᱚᱦᱚ ᱠᱚᱣᱟ, ᱦᱳᱭ᱾ ᱵᱟᱵᱚᱱ ᱴᱷᱮᱞᱟᱣ ᱜᱤᱰᱤ ᱠᱚᱣᱟ᱾ ᱵᱟᱝᱜᱮ᱾ ᱦᱟᱲᱟᱢ ᱢᱮᱱᱛᱮ ᱵᱟᱢ ᱠᱷᱟᱹᱛᱤᱨ ᱦᱩᱭᱩᱜᱼᱟ᱾ ᱠᱷᱟᱹᱛᱤᱨ ᱦᱩᱭᱩᱜᱼᱟ᱾ ᱚᱱᱟ ᱠᱟᱛᱷᱟ ᱜᱮ ᱵᱷᱩᱸᱰᱤ ᱱᱚᱰᱮ ᱡᱚᱠᱷᱚᱱ ᱦᱟᱲᱟᱢ ᱟᱠᱟᱱᱟ, ᱵᱷᱩᱸᱰᱤ ᱪᱮᱫᱟᱜ ᱵᱚᱱ ᱪᱟᱯᱟᱫ ᱜᱤᱰᱤ? ᱱᱚᱣᱟ ᱫᱚ ᱵᱷᱩᱸᱰᱤ ᱠᱟᱱᱟ᱾ ᱛᱚᱵᱮ ᱦᱟᱲᱟᱢ ᱟᱠᱟᱱᱟ ᱥᱮ, ᱦᱟᱲᱟᱢ ᱟᱠᱟᱱᱟ ᱥᱮ, ᱛᱚᱵᱮ ᱟᱯᱱᱟᱨ ᱠᱟᱛᱷᱟ ᱥᱮ, ᱚᱱᱟ ᱠᱷᱟᱹᱛᱤᱨ ᱱᱚᱣᱟ ᱦᱟᱲᱟᱢ ᱵᱷᱩᱸᱰᱤ ᱫᱚᱧ ᱟᱹᱜᱩ ᱠᱮᱜᱼᱟ ᱚᱲᱟᱜ ᱛᱮ ᱩᱛᱩ ᱵᱟᱠᱷᱨᱟ᱾ ᱦᱚᱲ ᱫᱚ ᱠᱩᱪᱤ ᱠᱩᱪᱤᱭᱟᱜ ᱠᱚ ᱤᱫᱤᱭᱟ, ᱤᱧ ᱫᱚ ᱦᱟᱲᱟᱢᱟᱜ ᱤᱧ ᱟᱹᱜᱩ ᱠᱮᱜᱼᱟ᱾ ᱛᱚᱵᱮ ᱛᱤᱱᱟᱹᱜ ᱵᱩᱫᱽᱫᱷᱤᱢᱟᱱ ᱠᱚᱲᱟ ᱠᱟᱹᱱᱟᱹᱧ ᱵᱩᱡᱷᱟᱹᱣ᱾ ᱠᱚᱢ ᱥᱮ ᱵᱟᱝᱟ ᱵᱩᱫᱽᱫᱷᱤᱢᱟᱱ ᱱᱚᱰᱮ ᱚᱰᱚᱠᱚᱜ ᱟᱨ ᱠᱟᱱᱟ᱾ ᱪᱮᱫ, ᱛᱤᱡᱩ ᱵᱮᱸᱜᱟᱲ᱾ ᱛᱤᱡᱩ ᱵᱮᱸᱜᱟᱲ᱾ ᱛᱤᱡᱩ ᱵᱮᱸᱜᱟᱲᱤᱧ ᱵᱩᱡᱷᱟᱹᱣ ᱠᱟᱱᱟ᱾ ᱛᱤᱡᱩ ᱵᱮᱸᱜᱟᱲ, ᱦᱮᱸ? ᱟᱵᱚ ᱡᱚᱠᱷᱚᱱ ᱵᱚᱱ ᱨᱩᱣᱟᱹᱜ ᱠᱟᱱᱟ, ᱦᱳᱭ᱾ ᱤᱧᱤᱧ ᱨᱩᱣᱟᱹᱜᱼᱟ ᱠᱤ ᱟᱢᱮᱢ ᱨᱩᱣᱟᱹᱜᱼᱟ, ᱦᱚᱥᱯᱤᱴᱟᱞᱤᱧ ᱤᱫᱤ ᱢᱮᱭᱟ ᱥᱮ ᱵᱟᱝ? ᱦᱳᱭ, ᱟᱨᱦᱚᱸᱧ ᱠᱷᱚᱨᱪᱟ ᱢᱮᱭᱟ᱾ ᱦᱳᱭ᱾ ᱟᱨᱦᱚᱸ ᱦᱮᱡ ᱠᱟᱛᱮ ᱮᱢ ᱠᱟᱹᱢᱤᱭᱟ᱾ ᱦᱮᱸ ᱥᱮ ᱵᱟᱝ? ᱚᱱᱠᱟ ᱜᱮ ᱛᱤᱡᱩ ᱵᱮᱸᱜᱟᱲ ᱡᱚᱠᱷᱚᱱ ᱠᱚ ᱛᱤᱡᱩ ᱠᱟᱫᱮᱭᱟ, ᱩᱱᱤ ᱦᱚᱸ, ᱩᱱᱤ ᱢᱟᱲᱟᱝ ᱵᱚᱱ ᱯᱷᱟᱨᱪᱟᱭᱟ, ᱩᱱᱤ ᱛᱟᱵᱚᱞᱤ ᱩᱱᱤ ᱨᱩᱣᱟᱹᱜ ᱠᱟᱱᱟᱭ, ᱛᱤᱡᱩ ᱠᱟᱫᱮᱭᱟ ᱠᱚ ᱢᱮᱱᱫᱚ ᱨᱩᱣᱟᱹᱜ ᱠᱟᱱᱟᱭ, ᱩᱱᱤ ᱛᱟᱵᱚᱞᱤ ᱡᱮᱢᱚᱱ ᱩᱱᱤ ᱪᱟᱯᱟᱫ ᱜᱤᱰᱤᱭᱮᱭᱟᱵᱚᱱ, ᱚᱱᱠᱟ ᱫᱚ ᱵᱟᱝᱟ᱾ ᱛᱤᱡᱩ ᱵᱮᱸᱜᱟᱲ ᱦᱚᱸ ᱟᱯᱱᱟᱨ ᱫᱚᱨᱠᱟᱨ, ᱚᱱᱟ ᱠᱷᱟᱹᱛᱤᱨ ᱤᱧ ᱟᱹᱜᱩ ᱠᱮᱜᱼᱟ᱾ ᱦᱚᱲ ᱫᱚ ᱵᱮᱥ ᱵᱮᱥ ᱵᱮᱸᱜᱟᱲ ᱠᱚ ᱤᱫᱤ ᱡᱚᱝᱟᱜ ᱠᱟᱱᱟ, ᱚᱱᱟ ᱠᱷᱟᱹᱛᱤᱨ ᱤᱧ ᱫᱚ ᱛᱤᱡᱩ ᱵᱮᱸᱜᱟᱲᱤᱧ ᱟᱹᱜᱩ ᱠᱮᱜᱼᱟ᱾ ᱢᱟᱱᱮ ᱪᱤᱠᱟᱹ, ᱚᱠᱟ ᱞᱮᱠᱟ ᱵᱩᱫᱽᱫᱷᱤᱢᱟᱱ ᱠᱚᱲᱟ ᱠᱟᱹᱱᱟᱹᱧ ᱵᱩᱡᱷᱟᱹᱣ᱾ ᱩᱱᱟᱹᱜ ᱵᱩᱫᱽᱫᱷᱤ ᱫᱚ ᱟᱞᱚᱢ ᱚᱰᱚᱠᱚᱜᱼᱟ ᱦᱮᱞᱟ᱾ ᱦᱮᱸ? ᱚᱱᱟ ᱠᱩᱸᱫᱽᱨᱤ ᱫᱚᱧ ᱪᱤᱠᱟᱹᱭᱟ ᱞᱟᱹᱭ ᱢᱮ? ᱩᱱᱟᱹᱜ ᱞᱟᱹᱭ ᱯᱚᱨᱮ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱤᱧᱟᱹᱜ ᱵᱤᱞᱤ ᱠᱩᱸᱫᱽᱨᱤ ᱛᱚ? ᱦᱳᱭ᱾ ᱵᱤᱞᱤ ᱠᱩᱸᱫᱽᱨᱤ, ᱧᱮᱞ ᱢᱮ, ᱦᱮᱸ᱾ ᱠᱩᱸᱫᱽᱨᱤ, ᱟᱪᱪᱷᱟ, ᱠᱩᱸᱫᱽᱨᱤ ᱵᱤᱞᱤ ᱡᱚᱨᱚᱢ ᱞᱩᱴᱤ, ᱚᱱᱟᱢ ᱟᱸᱡᱚᱢ ᱠᱟᱜᱼᱟ ᱥᱮ ᱵᱟᱝ? ᱟᱸᱡᱚᱢ ᱠᱟᱜ ᱟᱸᱡᱚᱢ ᱜᱤᱭᱟᱹᱧ᱾ ᱠᱟᱜᱼᱟ᱾ ᱟᱪᱪᱷᱟ, ᱩᱞ ᱵᱤᱞᱤ, ᱩᱞ ᱵᱤᱞᱤ ᱡᱚᱨᱚᱢ ᱞᱩᱴᱤ, ᱚᱱᱟᱢ ᱟᱸᱡᱚᱢ ᱠᱟᱜᱼᱟ ᱥᱮ ᱦᱚᱸ, ᱵᱟᱝ? ᱚᱱᱟ ᱦᱚᱸᱧ ᱟᱸᱡᱚᱢ ᱠᱟᱜ ᱜᱮᱭᱟ᱾ ᱩᱞ ᱵᱤᱞᱤ ᱟᱸᱡᱚᱢ ᱛᱮ ᱩᱞᱤ ᱫᱟᱜ ᱵᱷᱟᱨᱟᱲᱚᱜ ᱠᱟᱱᱟ ᱥᱮ ᱵᱟᱝ? ᱩᱫ ᱜᱚᱫ ᱠᱮᱜᱼᱟᱢ ᱥᱮ? ᱟᱪᱪᱷᱟ, ᱡᱚᱡᱚ ᱵᱤᱞᱤ ᱟᱸᱡᱚᱢ ᱛᱮ? ᱚᱱᱟ ᱦᱚᱸ᱾ ᱚᱱᱟ ᱦᱚᱸ ᱩᱫ ᱥᱟᱞᱟᱜ, ᱤᱧ ᱦᱚᱸ ᱩᱫ ᱥᱟᱞᱟᱜ ᱠᱤᱫᱤᱧᱟ᱾ ᱡᱚᱡᱚ ᱵᱤᱞᱤ, ᱩᱞ ᱵᱤᱞᱤ, ᱱᱚᱜᱼᱚᱭ ᱡᱮ ᱵᱤᱞᱤ ᱡᱤᱱᱤᱥ, ᱦᱮᱸ? ᱚᱱᱟ ᱦᱚᱸ ᱵᱤᱞᱤ ᱡᱤᱱᱤᱥ, ᱚᱱᱟ ᱫᱚ ᱠᱟᱱᱴᱷᱟᱲ ᱵᱤᱞᱤ᱾ ᱱᱚᱣᱟ ᱫᱚ ᱩᱛᱩ ᱡᱤᱱᱤᱥ ᱠᱟᱱᱟ, ᱦᱳᱭ, ᱚᱱᱟᱜᱮ, ᱚᱱᱟ ᱡᱮ ᱵᱤᱞᱤ ᱡᱤᱱᱤᱥ ᱡᱚᱢ ᱥᱟᱱᱟ ᱡᱟᱦᱟᱸ ᱞᱮᱠᱟ, ᱠᱩᱸᱫᱽᱨᱤ ᱵᱤᱞᱤ, ᱡᱷᱚᱛᱚ ᱵᱤᱞᱤ ᱫᱚ ᱡᱚᱢ ᱥᱟᱱᱟ ᱢᱮᱭᱟ, ᱠᱩᱸᱫᱽᱨᱤ ᱵᱤᱞᱤ ᱫᱚ ᱪᱮᱫᱟᱜ ᱮᱢ ᱪᱟᱯᱟᱫ ᱜᱤᱰᱤᱭᱟ? ᱚᱱᱟ ᱦᱚᱸ ᱱᱤᱦᱟᱹᱛᱤ ᱡᱚᱢ ᱥᱟᱱᱟ ᱫᱚᱨᱠᱟᱨ ᱥᱮ, ᱚᱱᱟ ᱠᱷᱟᱹᱛᱤᱨ ᱠᱩᱸᱫᱽᱨᱤ ᱵᱤᱞᱤᱧ ᱟᱹᱜᱩ ᱠᱮᱜᱼᱟ᱾ ᱟᱢ ᱩᱛᱩᱭ ᱛᱟᱞᱟᱝ ᱢᱮ, ᱛᱟᱯᱚᱨᱮ ᱞᱟᱝ ᱡᱚᱢᱟ᱾ ᱢᱟᱱᱮ ᱛᱤᱱᱟᱹᱜ ᱵᱩᱫᱽᱫᱷᱤᱢᱟᱱ ᱠᱚᱲᱟ ᱠᱟᱹᱱᱟᱹᱧ, ᱴᱷᱤᱠ ᱟᱪᱷᱮ? ᱵᱟᱵᱟᱨᱮ, ᱵᱩᱫᱽᱫᱷᱤᱢᱟᱱ ᱠᱚᱲᱟ᱾ ᱦᱟᱯᱮ, ᱦᱮᱸ? ᱦᱟᱯᱮ, ᱱᱚᱣᱟ ᱥᱟᱵ ᱢᱮᱥᱮ᱾ ᱪᱮᱫ ᱤᱧ ᱥᱟᱵ? ᱥᱮᱧ ᱟᱫᱮᱨ ᱦᱚᱴᱚ ᱠᱟᱜ ᱞᱮᱜᱮ, ᱟᱫᱮᱨ ᱦᱟᱯᱮ᱾ ᱦᱚᱴᱚ ᱠᱟᱜ᱾ ᱟᱫᱮᱨ ᱦᱚᱴᱚ ᱠᱟᱜ᱾ ᱯᱩᱨᱟᱹ, ᱯᱩᱨᱟᱹ ᱮᱠᱫᱚᱢ ᱛᱮᱦᱮᱧ ᱫᱚ ᱤᱧᱤᱡ ᱮᱨᱟ ᱫᱚ ᱯᱩᱨᱟᱹ ᱨᱟᱹᱥᱠᱟᱹ ᱩᱛᱟᱹᱨ ᱮᱱᱟ᱾ ᱤᱧᱟᱹᱜ ᱫᱤᱱ ᱜᱮ ᱢᱤᱛᱟᱹᱧᱟᱭ ᱵᱚᱠᱟ ᱵᱚᱠᱟ᱾ ᱛᱮᱦᱮᱧ ᱫᱚ ᱯᱩᱨᱟᱹ ᱵᱩᱫᱽᱫᱷᱤᱢᱟᱱ ᱨᱮᱱᱟᱜ ᱤᱧ ᱠᱟᱹᱢᱤ ᱠᱟᱜᱼᱟ᱾ ᱟᱨ ᱱᱚᱜᱼᱚᱭ ᱱᱚᱝᱠᱟᱱ ᱯᱩᱨᱤᱵᱟ ᱢᱟᱨᱠᱮᱴ ᱠᱷᱚᱱᱤᱧ ᱟᱹᱜᱩ ᱠᱟᱜᱼᱟ, ᱯᱩᱨᱟᱹ ᱦᱟᱴ ᱠᱷᱚᱱ᱾ ᱟᱨ ᱛᱮᱦᱮᱧ ᱫᱚ ᱩᱛᱩ ᱠᱟᱛᱮ ᱯᱩᱨᱟᱹ ᱫᱩᱲᱩᱵ ᱠᱟᱛᱮ ᱯᱟᱴ ᱜᱟᱸᱰᱚ ᱟᱛᱮᱫ ᱯᱟᱛᱲᱟ ᱫᱟᱠᱟ ᱥᱟᱞᱟᱜ ᱤᱧ ᱡᱚᱢᱟ᱾ ᱛᱮᱦᱮᱧ ᱫᱚ ᱯᱩᱨᱟᱹᱧ ᱨᱟᱹᱥᱠᱟᱹ ᱦᱚᱪᱚᱭ ᱜᱮᱭᱟ᱾ ᱵᱩᱫᱽᱫᱷᱤᱢᱟᱱ ᱠᱟᱹᱢᱤᱧ ᱠᱚᱨᱟᱣ ᱠᱟᱜᱼᱟ ᱛᱮᱦᱮᱧ ᱫᱚ᱾ ᱤᱧ ᱦᱚᱸ ᱨᱟᱹᱥᱠᱟᱹ ᱜᱤᱧ ᱵᱩᱡᱷᱟᱹᱣᱮᱫᱼᱟ᱾ ᱪᱩᱯᱩᱜ ᱢᱮ᱾ ᱯᱩᱨᱤ ᱠᱟᱜ ᱟᱢ ᱱᱚᱰᱮ ᱫᱚ᱾ ᱥᱮᱴᱮᱨ ᱮᱱᱟ ᱟᱨ ᱪᱮᱫ? ᱮ ᱜᱚ, ᱦᱟᱯᱮ᱾ ᱢᱟᱱᱮ ᱤᱧᱤᱧ ᱵᱟᱲᱟᱭᱟ ᱟᱢ ᱟᱹᱰᱤ ᱨᱟᱹᱥᱠᱟᱹᱢ ᱵᱩᱡᱷᱟᱹᱣ ᱠᱟᱜᱼᱟ, ᱛᱮᱦᱮᱧ ᱤᱧᱟᱹᱜ ᱵᱩᱫᱽᱫᱷᱤ ᱧᱮᱞᱛᱮ ᱠᱷᱩᱵ ᱮᱢ ᱠᱩᱥᱤᱭᱟᱠᱟᱱᱟ᱾ ᱢᱟᱱᱮ ᱟᱢᱟᱜ ᱢᱚᱪᱟᱛᱮ ᱤᱧ ᱥᱟᱨᱦᱟᱣ ᱟᱸᱡᱚᱢ ᱵᱟᱝ ᱥᱟᱱᱟᱧ ᱠᱟᱱᱟ, ᱵᱩᱡᱷᱟᱹᱣ᱾ ᱛᱟᱦᱮᱱᱚᱜ ᱴᱷᱤᱠ ᱜᱮᱭᱟ, ᱤᱧᱤᱧ ᱠᱩᱥᱤᱭᱟᱠᱟᱱᱟ, ᱟᱢᱮᱢ ᱪᱮᱫ ᱞᱟᱹᱭ ᱥᱟᱱᱟᱭᱮᱫ ᱢᱮᱭᱟ ᱤᱧᱤᱧ ᱴᱷᱤᱠᱟᱹ ᱠᱟᱜᱼᱟ᱾ ᱟᱨ ᱫᱩᱥᱨᱟᱹ ᱟᱨ ᱪᱮᱫ ᱠᱚᱧ ᱟᱹᱜᱩᱭᱟ ᱥᱮ ᱡᱷᱚᱛᱚ ᱦᱮᱱᱟᱜ ᱜᱮᱭᱟ? ᱦᱮᱸ, ᱢᱮᱱᱟᱜ ᱜᱮᱭᱟ ᱡᱷᱚᱛᱚ᱾ ᱦᱮᱸ? ᱢᱮᱱᱟᱜ ᱫᱚ ᱵᱟᱝᱟ᱾ ᱦᱮᱸ᱾ ᱟᱢᱟᱜ ᱚᱵᱚᱥᱛᱟ ᱞᱟᱝ ᱰᱷᱤᱞᱟᱹᱭᱮᱫ ᱛᱟᱢᱟ ᱱᱤᱛᱚᱜ ᱫᱚ᱾ ᱚᱱᱟ ᱡᱚᱱᱚᱜ ᱫᱚ ᱚᱠᱟᱛᱮᱢ ᱟᱹᱜᱩ ᱠᱟᱜᱼᱟ? ᱡᱚᱱᱚᱜ ᱫᱚ ᱱᱤᱛᱚᱜ ᱤᱧ ᱪᱤᱠᱟᱹᱭᱮᱫᱼᱟ? ᱤᱧ ᱫᱚ ᱵᱩᱫᱽᱫᱷᱤᱢᱟᱱ ᱠᱚᱲᱟ ᱠᱟᱱ ᱫᱚᱧ᱾ ᱦᱳᱭ, ᱟᱹᱰᱤ ᱵᱩᱫᱽᱫᱷᱤᱢᱟᱱ ᱞᱟᱝ ᱚᱰᱚᱠ ᱛᱟᱢᱟ᱾ ᱚᱱᱟ ᱦᱟᱲᱟᱢ ᱵᱩᱲᱦᱤ ᱫᱚ ᱚᱠᱚᱭ ᱩᱛᱩᱭ ᱛᱮ ᱡᱚᱢᱟ? ᱚᱱᱟ ᱵᱤᱞᱤ ᱠᱩᱸᱫᱽᱨᱤ ᱫᱚ ᱚᱠᱚᱭ ᱩᱛᱩᱭ ᱛᱮ ᱡᱚᱢᱟ? ᱚᱱᱟ ᱛᱤᱡᱩ ᱵᱮᱸᱜᱟᱲ ᱟᱹᱜᱩ ᱠᱟᱜ, ᱦᱚᱲ ᱫᱚ ᱵᱟᱠᱚ ᱡᱚᱢᱟ᱾ ᱦᱚᱲ ᱠᱚᱫᱚ ᱵᱟᱠᱚ ᱡᱚᱢᱟ᱾ ᱟᱫᱚ? ᱟᱢ ᱜᱮ ᱱᱚᱰᱮᱢ ᱟᱹᱜᱩ ᱠᱟᱜ ᱧᱮᱞᱟᱢ᱾ ᱥᱟᱹᱨᱤᱜᱮ ᱵᱚᱭᱦᱟ ᱢᱤᱥᱤ ᱠᱚ, ᱥᱚᱝᱥᱟᱨ ᱡᱷᱩᱞᱟᱹ ᱜᱚᱜ ᱦᱩᱭ ᱟᱛᱮᱫ ᱢᱟᱨᱠᱮᱴ ᱠᱷᱚᱱ ᱫᱚ ᱟᱹᱞᱩ ᱵᱮᱸᱜᱟᱲ ᱠᱚᱫᱚ ᱵᱟᱪᱷᱟᱣ ᱠᱟᱛᱮᱫ ᱜᱮ ᱟᱹᱜᱩ ᱞᱟᱹᱠᱛᱤ, ᱟᱨ ᱵᱟᱝᱠᱷᱟᱱ ᱫᱚ ᱮᱨᱟ ᱴᱷᱮᱱ ᱠᱷᱚᱱ ᱮᱜᱮᱨ ᱥᱟᱞᱟᱜ ᱛᱮ ᱡᱚᱱᱚᱜ ᱴᱷᱩᱴᱠᱤ ᱦᱚᱸ ᱯᱟᱲᱟᱜ ᱜᱮᱭᱟ᱾